ᱮᱱᱟ, ᱟᱞᱮᱭᱟᱜ ᱵᱟᱹᱫᱽ ᱨᱮᱫᱚ ᱚᱠᱚᱭ ᱦᱟᱹᱠᱩ ᱫᱚᱭ ᱥᱟᱵᱮᱫ ᱠᱚᱣᱟ? ᱟᱹᱰᱤ ᱡᱳᱨᱮ ᱚᱛᱟ ᱵᱟᱲᱟᱭᱮᱫ ᱠᱚᱫᱚ᱾ ᱦᱟᱯᱮ ᱞᱟᱝ ᱮᱢᱟᱢ ᱠᱟᱱᱟ ᱦᱟᱸᱜ᱾ ᱚᱠᱚᱭ ᱱᱟ ᱤᱧᱟᱹᱜ ᱵᱟᱹᱫᱽ ᱨᱮ ᱦᱟᱹᱠᱩ ᱥᱟᱵ ᱮ ᱪᱷᱩᱴᱟᱹᱣ ᱮᱱᱟ, ᱦᱮᱸ? No, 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 no. ᱮᱛᱮᱱᱟ ᱮ ᱵᱟᱹᱦᱩ, ᱮᱱᱟ ᱪᱤᱞᱤᱢ ᱥᱟᱵᱮᱫ ᱠᱚᱣᱟ, ᱦᱮᱸ? ᱮ ᱢᱟᱨᱟᱝ ᱟᱭᱳ, ᱦᱟᱹᱠᱩᱧ ᱥᱟᱵᱮᱫ ᱠᱚᱣᱟ᱾ ᱦᱟᱹᱠᱩᱢ ᱥᱟᱵᱮᱫ ᱠᱚᱣᱟ, ᱦᱮᱸ? ᱫᱟᱜ ᱟᱠᱟᱜᱼᱟᱭ ᱥᱮ ᱟᱹᱰᱤ ᱡᱳᱨ ᱱᱚᱛᱮ ᱠᱚ ᱦᱮᱡ ᱟᱠᱟᱱᱟ᱾ ᱫᱟᱜ ᱟᱠᱟᱜᱼᱟᱭ? ᱦᱮᱸ ᱛᱮᱱᱟ, ᱮᱱᱟ ᱟᱯᱮᱭᱟᱜ ᱵᱟᱹᱫᱽ ᱨᱮ ᱴᱷᱚᱯᱨᱮ ᱴᱷᱚᱯᱨᱮ ᱫᱟᱜ ᱦᱚᱸ ᱵᱟᱝ ᱛᱚᱸᱵᱟ ᱟᱠᱟᱱᱟ, ᱟᱞᱮᱭᱟᱜ ᱵᱟᱹᱫᱽ ᱮᱢ ᱦᱮᱡ ᱟᱠᱟᱱ ᱛᱮ ᱦᱟᱹᱠᱩᱢ ᱥᱟᱵᱮᱫ ᱠᱚᱣᱟ, ᱵᱟᱝ? ᱚᱱᱟ ᱛᱮᱜᱮ ᱛᱚ ᱢᱟᱨᱟᱝ ᱟᱭᱳ, ᱟᱞᱮᱭᱟᱜ ᱵᱟᱹᱫᱽ ᱨᱮᱢᱟ ᱠᱟᱹᱴᱤᱡ ᱪᱩᱞᱩᱝ ᱦᱚᱸ ᱫᱟᱜ ᱜᱮ ᱵᱟᱹᱪᱩᱜ ᱫᱚ, ᱚᱱᱟ ᱠᱷᱟᱹᱛᱤᱨ ᱱᱚᱛᱮ ᱨᱮᱧ ᱦᱟᱛᱚᱭᱮᱫ ᱠᱚᱣᱟ᱾ ᱵᱟᱢ ᱥᱟᱵ ᱫᱟᱲᱮᱭᱟᱠᱚᱣᱟ, ᱩᱴᱷᱟᱹᱜ ᱢᱮ ᱫᱩ, ᱪᱟᱞᱟᱜ ᱢᱮ ᱫᱩ᱾ ᱪᱮᱫ ᱵᱟᱠᱷᱨᱟ? ᱪᱮᱫ ᱵᱟᱠᱷᱨᱟ? ᱮᱱᱟ ᱚᱱᱟ ᱫᱚ ᱟᱞᱮᱭᱟᱜ ᱵᱟᱹᱫᱽ ᱠᱟᱱᱟ, ᱤᱧ ᱵᱟᱹᱧ ᱥᱟᱵᱮᱫ ᱠᱚᱣᱟ, ᱟᱢᱮᱢ ᱥᱟᱵᱮᱫ ᱠᱚᱣᱟ᱾ ᱯᱟᱪᱮᱧ ᱪᱟᱨᱟ ᱟᱠᱟᱫ ᱠᱚ᱾ ᱮ ᱢᱟᱨᱟᱝ ᱟᱭᱳ, ᱱᱚᱰᱮ ᱢᱤᱫᱴᱤᱡ ᱞᱮᱸᱡᱽᱨᱟ ᱦᱟᱹᱠᱩᱭ ᱫᱚᱱ ᱵᱟᱲᱟᱭᱮᱫ ᱛᱟᱦᱮᱱᱟ, ᱧᱮᱞ ᱧᱟᱢ ᱠᱮᱫᱮᱭᱟ, ᱟᱫᱚ ᱩᱱᱤ ᱜᱤᱧ ᱦᱟᱛᱣᱟᱭ ᱠᱟᱱᱟ᱾ ᱩᱱᱤ ᱫᱚ ᱟᱹᱥᱩᱞ ᱦᱟᱹᱠᱩ ᱫᱚ ᱵᱟᱝ ᱠᱟᱱ ᱫᱚ, ᱜᱟᱰᱟ ᱠᱷᱚᱱᱟᱜ ᱨᱟᱠᱟᱵ ᱦᱮᱡ ᱟᱠᱟᱱᱟ᱾ ᱵᱟᱝᱟ, ᱵᱟᱝᱟ, ᱟᱹᱥᱩᱞ ᱦᱟᱹᱠᱩᱭ ᱵᱟᱝ ᱠᱟᱱ ᱨᱮᱦᱚᱸ ᱩᱱᱤ ᱫᱚ ᱤᱧᱤᱡ ᱦᱟᱹᱠᱩ ᱠᱟᱱᱟᱭ᱾ ᱱᱚᱰᱮ ᱚᱠᱟᱨᱮ ᱢᱮᱱᱟᱭᱟ? ᱟᱢ ᱪᱟᱞᱟᱜ ᱢᱮ ᱫᱩ, ᱟᱯᱮ ᱚᱲᱟᱜ ᱪᱟᱞᱟᱜ ᱢᱮ᱾ No, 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 no. ᱦᱮᱸ ᱛᱮᱱᱟ, ᱮᱱᱟ ᱟᱢ ᱫᱚ ᱵᱟᱢ ᱟᱸᱡᱚᱢ ᱜᱮᱭᱟ ᱵᱟ? ᱪᱟᱞᱟᱜ ᱤᱧ ᱢᱮᱛᱟᱢ ᱠᱟᱱᱟ, ᱟᱨ ᱱᱚᱰᱮ ᱜᱮᱢ ᱛᱤᱸᱜᱩ ᱛᱷᱤᱨ ᱟᱠᱟᱱᱟ᱾ ᱦᱟᱯᱮ ᱟᱢ ᱢᱟᱨᱟᱝᱵᱟᱧ ᱦᱚᱦᱚᱣᱟᱭ ᱠᱟᱱᱟ, ᱚᱠᱟᱭᱮᱱᱟ? ᱮ ᱜᱚ, ᱟᱸᱡᱚᱢ ᱢᱮᱥᱮ, ᱱᱩᱭ ᱵᱟᱹᱦᱩ ᱵᱟᱭ ᱪᱟᱞᱟᱣ ᱫᱟᱲᱮᱭᱟᱜ ᱠᱟᱱᱟ ᱚᱲᱟᱜ ᱠᱚᱫᱚ, ᱟᱞᱟᱝ ᱵᱟᱹᱫᱽ ᱨᱮ ᱦᱟᱹᱠᱩᱭ ᱥᱟᱵᱮᱫ ᱠᱚᱣᱟ᱾ ᱟᱸᱡᱚᱢ ᱢᱮᱥᱮ᱾ ᱮ ᱜᱚ, ᱪᱮᱫ ᱪᱤᱠᱟᱹᱭᱮᱱᱟ? ᱪᱮᱫ ᱠᱷᱟᱹᱛᱤᱨᱮᱢ ᱦᱚᱦᱚᱣᱟᱫᱤᱧᱟ? ᱮ ᱜᱚ, ᱧᱮᱞᱮ ᱢᱮᱥᱮ, ᱟᱞᱟᱝ ᱵᱟᱹᱫᱽ ᱨᱮ ᱦᱟᱹᱠᱩᱭ ᱥᱟᱵᱮᱫ ᱠᱚᱣᱟ᱾ ᱚᱠᱟᱨᱮ ᱞᱮᱸᱡᱽᱨᱟ ᱫᱚᱱᱮ ᱧᱮᱞ ᱠᱮᱫᱮᱭᱟ ᱥᱮ ᱪᱮᱫ, ᱦᱟᱸᱰᱮ ᱦᱮᱡ ᱟᱠᱟᱱ ᱛᱮ ᱪᱟᱯᱩ ᱵᱟᱲᱟᱭ᱾ ᱤᱧ ᱢᱟ ᱦᱟᱹᱠᱩ ᱜᱮ ᱥᱮ ᱥᱟᱵᱮᱫ ᱠᱚᱣᱟ, ᱵᱟᱹᱫᱽ ᱢᱟ ᱵᱟᱹᱧ ᱛᱩᱞ ᱤᱫᱤᱭᱮᱫ ᱠᱚᱣᱟ᱾ ᱮ ᱵᱟᱹᱦᱩ, ᱱᱚᱣᱟ ᱫᱚ ᱟᱹᱞᱤᱧᱟᱜ ᱵᱟᱹᱫᱽ ᱠᱟᱱᱟ, ᱚᱱᱟ ᱠᱷᱟᱹᱛᱤᱨ ᱱᱚᱰᱮ ᱫᱚ ᱦᱟᱹᱠᱩ ᱯᱷᱟᱹᱠᱩ ᱵᱟᱹᱵᱤᱱ ᱥᱟᱵ ᱫᱟᱲᱮᱭᱟᱠᱚᱣᱟ᱾ ᱱᱚᱰᱮ ᱫᱚ ᱟᱹᱞᱤᱧ ᱨᱮᱱ ᱦᱟᱹᱠᱩ ᱢᱮᱱᱟᱜ ᱠᱚᱣᱟ, ᱵᱩᱡᱷᱟᱹᱣ ᱠᱮᱜᱼᱟ ᱵᱤᱱ? ᱮᱱᱟᱝ ᱠᱷᱚᱱᱤᱧ ᱞᱟᱹᱭᱟᱭ ᱠᱟᱱᱟ ᱱᱚᱣᱟ ᱜᱮ᱾ ᱠᱟᱛᱷᱟ ᱵᱩᱡᱷᱟᱹᱣ ᱵᱤᱱ᱾ ᱟᱫᱚ ᱡᱚᱢ ᱥᱟᱱᱟ ᱠᱤᱫᱤᱧᱟ, ᱟᱫᱚ ᱚᱱᱟ ᱦᱚᱸ ᱢᱟᱱᱟ ᱜᱮᱭᱟ? ᱢᱟᱱᱟ ᱢᱮᱱ ᱫᱚ ᱱᱟ, ᱟᱯᱮᱭᱟᱜ ᱵᱟᱹᱫᱽ ᱨᱮ ᱥᱟᱵ ᱠᱚᱵᱤᱱ ᱥᱮ᱾ ᱫᱩ, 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 ᱥᱮᱱᱚᱜ ᱵᱤᱱ, ᱥᱮᱱᱚᱜ ᱵᱤᱱ᱾ ᱟᱞᱮᱭᱟᱜ ᱵᱟᱹᱫᱽ ᱨᱮ ᱫᱟᱜ ᱦᱚᱸ ᱵᱟᱹᱪᱩᱜᱼᱟ, ᱚᱸᱰᱮ ᱫᱚ ᱦᱟᱹᱠᱩ ᱦᱚᱸ ᱵᱟᱹᱪᱩᱜ ᱠᱚᱣᱟ᱾ ᱱᱚᱰᱮ ᱢᱮᱱᱟᱜ ᱠᱚᱣᱟ, ᱚᱱᱟᱛᱮ ᱱᱚᱰᱮᱧ ᱥᱟᱵᱮᱫ ᱠᱚᱣᱟ᱾ ᱱᱚᱰᱮ ᱜᱮᱵᱤᱱ ᱥᱟᱵ ᱠᱚᱣᱟ? ᱱᱩᱠᱤᱱ ᱢᱟ ᱟᱸᱡᱚᱢ ᱜᱮ ᱵᱟᱭ ᱟᱸᱡᱚᱢᱮᱜᱼᱟ᱾ ᱵᱟᱭ ᱟᱸᱡᱚᱢᱮᱜᱼᱟ ᱯᱟᱨᱟ, ᱤᱧ ᱥᱟᱞᱟᱜ ᱠᱟᱹᱭᱡᱟᱹ ᱜᱚᱫᱚᱜ ᱠᱟᱱᱟ᱾ ᱟᱹᱰᱤ ᱵᱮᱱ ᱠᱷᱟᱹᱯᱟᱹᱨᱤᱭᱟᱜ ᱠᱟᱱᱟ ᱤᱧ ᱥᱟᱞᱟᱜ ᱵᱟ᱾ ᱪᱮᱫ ᱠᱷᱟᱹᱯᱟᱹᱨᱤ ᱫᱚ? ᱵᱮᱥ ᱠᱟᱛᱷᱟ ᱞᱤᱧ ᱢᱮᱛᱟᱵᱮᱱ ᱠᱟᱱᱟ᱾ ᱦᱮᱸ? ᱦᱟᱯᱮ᱾ ᱮ ᱜᱚ, ᱦᱤᱡᱩᱜ ᱢᱮᱥᱮ᱾ ᱱᱚᱰᱮ ᱟᱹᱰᱤ ᱠᱤᱱ ᱯᱷᱩᱴᱟᱹᱱᱤᱜ ᱠᱟᱱᱟ ᱤᱧ ᱥᱟᱞᱟᱜ᱾ ᱦᱤᱡᱩᱜ ᱢᱮ, ᱦᱤᱡᱩᱜ ᱢᱮ ᱞᱚᱜᱚᱱ᱾ ᱚ, ᱱᱩᱭ ᱵᱩᱞ ᱵᱷᱩᱛᱟᱹ ᱥᱚᱢᱨᱟᱭ, ᱟᱢ ᱫᱚ ᱪᱮᱫ ᱤᱧ ᱵᱚᱛᱚᱨᱟᱢ ᱠᱟᱱᱟ? ᱦᱤᱡᱩᱜ ᱢᱮ, ᱦᱤᱡᱩᱜ ᱢᱮ᱾ No, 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 no. ᱦᱤᱡᱩᱜ ᱢᱮ ᱥᱚᱢᱨᱟᱭ, ᱦᱤᱡᱩᱜ ᱢᱮ᱾ ᱦᱤᱡᱩᱜ ᱢᱮ᱾ ᱪᱟᱞᱟᱜ ᱠᱟᱱᱟ, ᱪᱟᱞᱟᱜ ᱠᱟᱱᱟ᱾ ᱚᱠᱟ ᱞᱮᱠᱟᱢ ᱢᱚᱱᱮ ᱠᱮᱫᱤᱧᱟ? ᱦᱤᱡᱩᱜ ᱢᱮ ᱥᱚᱢᱨᱟᱭ, ᱦᱤᱡᱩᱜ ᱢᱮ᱾ ᱵᱟ, ᱪᱮᱫ ᱪᱤᱠᱟ ᱠᱟᱱᱟ ᱜᱚ? ᱪᱮᱫ ᱪᱤᱠᱟ ᱠᱟᱱᱟ? ᱞᱟᱹᱭ ᱢᱮᱥᱮ᱾ ᱪᱮᱫ ᱪᱤᱠᱟ ᱠᱟᱱᱟ? ᱟᱨ ᱪᱮᱫ ᱪᱤᱠᱟ ᱠᱟᱱᱟ? ᱟᱸᱡᱚᱢ ᱢᱮ, ᱟᱢ ᱢᱟ ᱟᱢᱟᱜ ᱢᱤᱫᱴᱟᱝ ᱴᱷᱤᱠᱟᱹ ᱵᱟᱹᱱᱩᱜᱼᱟ, ᱟᱢ ᱱᱚᱝᱠᱟᱢ ᱵᱩᱞᱩᱜ ᱠᱟᱱᱟ, ᱛᱤᱸᱜᱩ ᱨᱮ ᱵᱟᱢ ᱴᱟᱨᱦᱟᱜ ᱠᱟᱱᱟ᱾ ᱠᱟᱛᱷᱟ ᱟᱸᱡᱚᱢ ᱢᱮ, ᱱᱚᱣᱟ ᱚᱠᱚᱭᱟᱜ ᱵᱟᱹᱫᱽ ᱠᱟᱱᱟ? ᱭᱟ, ᱵᱟᱹᱫᱽ ᱫᱚ ᱡᱟᱦᱟᱸᱭᱟᱜ ᱮᱱ ᱜᱮ, ᱠᱟᱛᱷᱟ ᱴᱟᱜ ᱫᱚ ᱵᱟᱲᱟᱭ ᱫᱚᱨᱠᱟᱨ᱾ ᱠᱟᱛᱷᱟ ᱫᱚ ᱵᱟᱰᱟᱭ ᱫᱚᱨᱠᱟᱨ᱾ ᱱᱚᱣᱟ ᱫᱚ ᱦᱩᱭᱩᱜ ᱠᱟᱱᱟ ᱟᱹᱞᱤᱧᱟᱜ ᱵᱟᱹᱫᱽ᱾ ᱟᱫᱚ ᱱᱚᱰᱮ ᱪᱮᱫ ᱪᱤᱠᱟᱹᱭᱮᱱᱟ? ᱟᱸᱡᱚᱢ ᱢᱮ᱾ ᱫᱤᱯᱤᱞ ᱟᱠᱟᱣᱟᱭᱟ᱾ ᱟᱸᱡᱚᱢ ᱢᱮᱭᱟ, ᱱᱚᱰᱮ ᱦᱟᱹᱠᱩ ᱢᱤᱫᱴᱟᱝ ᱮ ᱫᱚᱱ ᱠᱮᱜᱼᱟᱭ, ᱵᱩᱡᱷᱟᱹᱣ ᱠᱮᱜᱼᱟᱢ? ᱟᱨ ᱫᱚᱱ ᱠᱮᱜᱼᱟ ᱫᱚ, ᱟᱫᱚ ᱪᱮᱫ ᱟᱢᱟᱜ ᱚᱲᱟᱜ ᱮ ᱫᱚᱱ ᱥᱮᱴᱮᱨ ᱮᱱᱟ? ᱟᱸᱡᱚᱢ ᱢᱮ, ᱵᱟᱹᱦᱩ ᱛᱟᱢ ᱩᱱᱤ ᱥᱟᱵᱮ ᱠᱟᱱᱟᱭ᱾ ᱤᱧᱤᱧ ᱞᱟᱹᱭᱮᱜᱼᱟ, ᱟᱹᱞᱤᱧ ᱞᱤᱧ ᱞᱟᱹᱭᱮᱜᱼᱟ, ᱱᱚᱰᱮ ᱫᱚ ᱟᱞᱚᱢ ᱥᱟᱵᱮᱭᱟ ᱵᱟᱹᱦᱩ, ᱱᱚᱰᱮ ᱫᱚ ᱟᱹᱞᱤᱧ ᱨᱮᱱ ᱦᱟᱹᱠᱩ ᱠᱟᱱᱟ ᱠᱚ᱾ ᱟᱹᱞᱤᱧᱟᱜ ᱵᱟᱹᱫᱽ ᱠᱟᱱᱟ, ᱟᱹᱞᱤᱧ ᱥᱟᱞᱟᱜ ᱮ ᱡᱚᱵᱟᱵᱮᱜᱼᱟ, ᱟᱢ ᱜᱮ ᱞᱟᱹᱭ ᱢᱮ, ᱟᱢ ᱜᱮ ᱵᱩᱡᱷᱟᱹᱣ ᱢᱮ᱾ ᱤᱧ ᱵᱩᱡᱷᱟᱹᱣᱮᱜᱼᱟ, ᱡᱚᱛᱚᱣᱟᱜ ᱤᱧ ᱴᱷᱤᱠᱟᱹᱭᱮᱜᱼᱟ᱾ ᱦᱮᱸ᱾ ᱡᱚᱠᱷᱚᱱ ᱢᱟᱨᱟᱜ ᱟᱭᱳ, ᱦᱮᱸ᱾ ᱦᱟᱯᱮ, ᱦᱟᱯᱮ, ᱦᱟᱯᱮ᱾ ᱮ ᱜᱚ, ᱵᱮᱥ ᱛᱮ ᱛᱤᱸᱜᱩᱱ ᱢᱮ᱾ ᱡᱚᱠᱷᱚᱱ ᱢᱟᱨᱟᱜ ᱟᱭᱳ ᱯᱮᱨᱮᱡ ᱦᱚᱲᱢᱚᱭ ᱛᱟᱦᱮᱸ ᱠᱟᱱᱟ, ᱦᱮᱸ᱾ ᱟᱞᱮ ᱚᱲᱟᱜ ᱨᱮᱱᱟᱜ ᱢᱩᱱᱜᱟᱹ ᱟᱲᱟᱜ ᱫᱚ ᱪᱮᱫᱟᱜ ᱦᱮᱴᱮᱡ ᱠᱟᱛᱮ ᱮ ᱡᱚᱢ ᱠᱮᱫ ᱛᱟᱭ? ᱩᱱ ᱡᱚᱠᱷᱟᱢ ᱤᱧ ᱢᱮᱱ ᱠᱮᱫ ᱠᱷᱟᱱᱮᱢ ᱞᱟᱹᱭ ᱠᱮᱭᱟ, ᱯᱮᱨᱮᱡ ᱦᱚᱲᱢᱚ ᱦᱚᱲ ᱫᱚᱠᱚ ᱡᱚᱢ ᱜᱮᱭᱟ᱾ ᱛᱮᱦᱮᱧ ᱤᱧ ᱵᱟᱹᱦᱩ ᱚᱠᱟᱨᱮ ᱢᱤᱫᱴᱟᱝ ᱞᱮᱸᱡᱽᱨᱟᱭ ᱥᱟᱵ ᱜᱚᱫᱮ ᱠᱟᱱᱟ, ᱩᱰᱤᱭᱟᱢ ᱡᱩᱞᱟᱜ ᱠᱟᱱᱟ ᱵᱟᱝᱟ? ᱚ, ᱟᱢ ᱫᱚ ᱪᱮᱫ, ᱟᱢ ᱫᱚ ᱪᱮᱫ ᱱᱚᱰᱮ ᱛᱟᱯᱟᱢ ᱵᱟᱠᱷᱨᱟ ᱦᱟᱯᱟ ᱠᱚ ᱟᱹᱜᱩ ᱠᱟᱛᱮᱢ ᱦᱮᱡ ᱟᱠᱟᱱᱟ? ᱟᱢ ᱫᱚ ᱛᱚᱵᱮ ᱪᱮᱫᱟᱜ ᱠᱩᱲᱤ ᱟᱹᱜᱩ ᱠᱟᱛᱮ ᱮᱢ ᱦᱤᱡᱩᱜᱼᱟ? ᱠᱩᱴᱟᱹᱢ ᱢᱮᱭᱟ ᱞᱟᱝ, ᱵᱟᱲᱟᱭᱟᱢ? ᱢᱤᱫ ᱫᱮᱠᱷᱟ ᱞᱟᱝ, ᱢᱤᱫ ᱫᱮᱠᱷᱟ ᱞᱟᱝ ᱫᱟᱞ ᱟᱬᱜᱚ ᱟᱠᱟᱫ ᱢᱮᱭᱟ, ᱢᱟᱱᱮ ᱯᱮ ᱡᱷᱩᱲᱤ ᱜᱟᱱ ᱞᱟᱝ ᱤᱡ ᱦᱚᱪᱚ ᱢᱮᱭᱟ᱾ ᱟᱢ ᱢᱟ ᱵᱩᱞ ᱦᱚᱲ, ᱢᱤᱫᱴᱮᱡ ᱛᱤᱸᱜᱩ ᱨᱮ ᱵᱟᱢ ᱴᱟᱨᱦᱟᱜ ᱠᱟᱱᱟ, ᱛᱤᱸᱜᱩ ᱨᱮ ᱵᱟᱢ ᱴᱟᱨᱦᱟᱜ ᱠᱟᱱᱟ, ᱟᱢ ᱫᱚ ᱪᱮᱫ, ᱟᱢ ᱫᱚ ᱪᱮᱫ ᱱᱚᱰᱮ ᱤᱧ ᱫᱟᱞ ᱠᱤᱫᱤᱧᱟᱢ ᱛᱚ᱾ ᱵᱟᱹᱧ ᱫᱟᱞ ᱢᱮᱭᱟ᱾ ᱵᱟᱝᱟ, ᱵᱟᱝᱟ, ᱫᱟᱞ ᱠᱤᱫᱤᱧᱟᱢ ᱛᱚ᱾ ᱫᱟᱞ ᱠᱤᱫᱤᱧᱟᱢ ᱛᱚ᱾ ᱮ ᱢᱟᱨᱟᱝ, ᱮ ᱢᱟᱨᱟᱝ ᱮ ᱵᱟᱹᱵᱩ, ᱩᱱᱤ ᱫᱚ᱾ ᱤᱧ ᱫᱚ ᱟᱢ ᱢᱟᱨᱟᱝ ᱵᱟ ᱠᱟᱹᱱᱟᱹᱧ, ᱟᱢ ᱪᱮᱫᱟᱜ ᱵᱟᱢ ᱵᱩᱡᱷᱟᱹᱣ? ᱚᱪᱚᱜ, ᱚᱪᱚᱜ᱾ ᱟᱢ ᱪᱮᱫᱟᱜ? ᱟᱢ ᱢᱟᱨᱟᱝ ᱵᱟ ᱠᱟᱹᱱᱟᱹᱧ, ᱪᱮᱫ ᱵᱟᱢ ᱛᱷᱟᱯᱟ ᱠᱤᱫᱤᱧᱟᱢ ᱪᱮᱫᱟᱜ? ᱛᱷᱟᱯᱟ ᱠᱤᱫᱤᱧᱟᱢ ᱪᱮᱫ ᱠᱷᱟᱹᱛᱤᱨ? ᱱᱚᱝᱠᱟ ᱵᱩᱞ ᱦᱚᱲ ᱫᱚ ᱱᱚᱜᱼᱚ ᱱᱚᱝᱠᱟ ᱦᱩᱸᱥ ᱜᱮ ᱵᱟᱝ ᱛᱟᱦᱮᱱ ᱛᱟᱠᱚᱣᱟ᱾ ᱦᱳᱭ ᱯᱟᱨᱟ᱾ ᱦᱮᱸ? ᱭᱟ, ᱤᱧ ᱵᱟᱹᱦᱩ ᱢᱤᱫᱴᱟᱝ ᱞᱮᱸᱡᱽᱨᱟᱭ ᱥᱟᱵ ᱠᱮᱫᱮᱭᱟ᱾ ᱚᱱᱟ ᱨᱮ ᱪᱮᱫᱟᱜ ᱫᱚ ᱟᱜᱟᱢ ᱫᱷᱟᱹᱨᱛᱤ ᱯᱚᱥᱟᱜ ᱮᱱᱟ ᱵᱟᱭᱟ᱾ ᱪᱮᱫ ᱭᱟ, ᱪᱮᱫ ᱭᱟ? ᱪᱮᱫ ᱚᱱᱟ ᱪᱮᱫ ᱡᱟᱹᱥᱛᱤ, ᱡᱟᱹᱥᱛᱤ ᱪᱮᱫ ᱭᱟᱢ ᱞᱟᱹᱭ? ᱵᱟ, ᱭᱟᱢ ᱵᱩᱞ ᱠᱟᱹᱱᱟᱹᱧ ᱢᱮᱱᱛᱮ᱾ ᱛᱤᱸᱜᱩ ᱴᱟᱨᱦᱟᱜ ᱢᱮ᱾ ᱪᱮᱫ ᱡᱟᱹᱥᱛᱤ ᱪᱮᱫ ᱮᱢ ᱞᱟᱹᱭ? ᱵᱟᱵᱟ, ᱤᱧ ᱵᱩᱞ ᱠᱟᱹᱱᱟᱹᱧ ᱢᱮᱱᱛᱮ ᱪᱮᱫ ᱮᱢ ᱫᱷᱚᱢᱠᱟᱣᱤᱧ ᱠᱟᱱᱟ ᱵᱟ? ᱵᱟᱹᱧ ᱫᱷᱚᱢᱠᱟᱣ ᱢᱮᱭᱟ᱾ ᱤᱧᱮᱢ ᱫᱟᱞᱤᱧᱟ, ᱤᱧᱮᱢ ᱫᱟᱞᱤᱧᱟ ᱵᱟᱭᱟ, ᱤᱧᱮᱢ ᱫᱟᱞᱤᱧᱟ᱾ ᱛᱟᱣᱟᱜ ᱢᱮᱭᱟ ᱞᱟᱝ ᱵᱟᱲᱟᱭᱟᱢ ᱥᱮ? ᱵᱟ, ᱛᱟᱣᱟᱜ ᱤᱧᱟᱹ, ᱛᱟᱣᱟᱜ ᱢᱮᱭᱟ ᱞᱟᱝ ᱵᱟᱲᱟᱭᱟᱢ? ᱛᱟᱣᱟᱜ ᱤᱧᱟᱹᱢ ᱵᱟ᱾ ᱛᱟᱣᱟᱜ ᱤᱧᱟᱹᱢ ᱵᱟ᱾ ᱵᱟ, ᱛᱟᱣᱟᱜ ᱤᱧᱟᱹᱢ᱾ ᱜᱟᱯᱟ ᱞᱟᱝ ᱢᱚᱬᱮ ᱦᱚᱲ ᱟᱢᱟᱭ ᱜᱟᱢ᱾ ᱢᱚᱬᱮ ᱦᱚᱲ ᱟᱢᱟᱭ᱾ ᱠᱩᱴᱟᱹᱢ ᱢᱮ, ᱱᱩᱭ ᱠᱩᱴᱟᱹᱢ ᱢᱮ᱾ ᱢᱟᱥᱮ ᱜᱚᱡᱤᱧ ᱢᱮ, ᱵᱟᱵᱟ, ᱢᱟᱥᱮ ᱜᱚᱡᱤᱧ ᱢᱮ ᱛᱚᱵᱮ᱾ ᱤᱫᱤ ᱢᱮ, ᱵᱟᱹᱦᱩ, ᱤᱫᱤ ᱢᱮ᱾ ᱚᱠᱟ ᱞᱮᱠᱟᱢ ᱜᱚᱡᱤᱧ ᱠᱟᱱᱟ, ᱜᱟᱢᱮᱢ, ᱜᱟᱢᱮᱢ, ᱤᱫᱤ ᱢᱮ᱾ ᱜᱟᱢᱮᱢ, ᱪᱤᱞᱤᱢ ᱧᱟᱢ ᱠᱤᱫᱤᱧᱟ, ᱦᱮᱸ? ᱤᱫᱤ ᱢᱮ᱾ ᱪᱤᱞᱤᱢ ᱧᱟᱢ ᱠᱤᱫᱤᱧᱟ? ᱪᱟᱞᱟᱜ ᱢᱮ, ᱤᱧ ᱵᱷᱩᱞ ᱦᱚᱲ ᱥᱟᱞᱟᱜ᱾ ᱜᱟᱢᱮᱢ, ᱜᱟᱯᱟ ᱢᱚᱬᱮ ᱦᱚᱲᱟᱢ ᱠᱟᱱᱟ᱾ ᱵᱷᱩᱞ ᱦᱚᱲ ᱥᱟᱞᱟᱜ ᱵᱟᱹᱧ ᱨᱚᱯᱚᱲᱟ᱾ ᱪᱟᱞᱟᱜ ᱢᱮ᱾ ᱵᱩᱡᱷᱟᱹᱣ ᱠᱮᱜᱼᱟᱢ? ᱦᱮᱸ᱾ ᱱᱩᱠᱩ ᱵᱩᱞ ᱦᱚᱲᱟᱜ ᱫᱚ ᱫᱤᱥᱟᱹ ᱜᱮ ᱵᱟᱹᱱᱩᱜᱼᱟ᱾ ᱢᱤᱫ ᱦᱚᱲ ᱡᱚᱠᱷᱚᱱ ᱵᱩᱞᱩᱜ ᱠᱟᱱᱟᱭ, ᱯᱟᱹᱨᱣᱟᱹ ᱧᱩ ᱛᱮ, ᱦᱟᱺᱰᱤ ᱧᱩ ᱛᱮ, ᱤᱱᱟᱹ ᱛᱟᱭᱚᱢ ᱡᱩᱫᱤ ᱩᱱᱤ ᱥᱟᱞᱟᱜ ᱮᱢ ᱛᱟᱯᱟᱢᱟ ᱥᱮ, ᱢᱤᱫᱴᱟᱝ ᱮᱢ ᱢᱮᱛᱟᱭᱟ, ᱟᱨ ᱢᱤᱫᱴᱟᱝ ᱮ ᱵᱩᱡᱷᱟᱹᱜᱼᱟ᱾ ᱱᱚᱜᱼᱚᱭ ᱦᱩᱰᱤᱧ ᱦᱩᱰᱤᱧ ᱠᱟᱛᱷᱟ, ᱦᱮᱸ᱾ ᱦᱩᱰᱤᱧ ᱦᱩᱰᱤᱧ ᱠᱟᱛᱷᱟ ᱠᱚ ᱚᱠᱟ ᱞᱮᱠᱟ ᱢᱟᱢᱟᱨᱮ ᱫᱟᱹᱲ ᱦᱤᱡᱩᱜ ᱠᱟᱱᱟᱭ, ᱚᱱᱟ ᱦᱚᱸ ᱢᱤᱫᱴᱟᱝ ᱵᱟᱹᱵᱩ ᱜᱤᱫᱽᱨᱟᱹ ᱦᱩᱭ ᱠᱟᱛᱮ᱾ ᱟᱫᱚ ᱢᱟᱨᱟᱝ ᱵᱟ ᱦᱚᱲ ᱵᱟᱭ ᱠᱷᱟᱹᱛᱤᱨᱟᱭ ᱠᱟᱱᱟ᱾ ᱢᱟᱨᱟᱝ ᱦᱚᱲ ᱵᱟᱭ ᱠᱷᱟᱹᱛᱤᱨ ᱟᱠᱚ ᱠᱟᱱᱟ᱾ ᱟᱫᱚ ᱟᱢ ᱧᱮᱞ, ᱦᱟᱯᱟ ᱥᱟᱵ ᱠᱟᱛᱮ ᱦᱮᱡ ᱟᱠᱟᱱᱟ᱾ ᱦᱮᱸ᱾ ᱫᱟᱞᱤᱧ ᱞᱟᱹᱜᱤᱫ᱾ ᱦᱮᱸ? ᱪᱮᱫ ᱮᱢ ᱢᱮᱛᱟᱭᱟ? ᱵᱟᱠᱚ ᱜᱟᱱᱚᱜᱼᱟ, ᱵᱟᱠᱚ ᱜᱟᱱᱚᱜᱼᱟ ᱱᱩᱠᱩ ᱫᱚ᱾ ᱱᱩᱭ ᱫᱚ ᱵᱚᱦᱚᱜ ᱜᱮ ᱡᱚᱢ ᱠᱟᱜ ᱛᱟᱭᱟ ᱩᱱᱤ ᱦᱟᱺᱰᱤ ᱯᱟᱹᱨᱣᱟᱹ ᱜᱮ᱾ ᱦᱟᱺᱰᱤ ᱯᱟᱹᱨᱣᱟᱹ ᱠᱷᱟᱹᱛᱤᱨ ᱱᱩᱭᱟᱜ ᱵᱚᱦᱚᱜ ᱫᱚ ᱯᱩᱨᱟᱹ ᱩᱞᱴᱟᱹ ᱟᱠᱟᱱᱟ᱾